ᱛᱮᱦᱮᱧ ᱚᱞ ᱤᱱᱰᱤᱭᱟ ᱠᱚᱝᱜᱨᱮᱥ ᱠᱚᱢᱤᱴᱤ ᱢᱩᱨᱥᱤᱫᱟᱵᱟᱫᱽ ᱨᱮᱭᱟᱜ ᱯᱷᱟᱨᱟᱠᱠᱟ ᱨᱮ ᱢᱤᱫᱴᱟᱝ ᱪᱤᱱᱛᱟᱹᱱ ᱥᱤᱵᱤᱨ ᱠᱚ ᱥᱟᱯᱲᱟᱣ ᱞᱮᱫ ᱛᱟᱦᱮᱱᱟ ᱟᱨ ᱚᱱᱟ ᱥᱤᱵᱤᱨ ᱠᱚ ᱥᱟᱯᱲᱟᱣ ᱞᱮᱫ ᱛᱟᱦᱮᱱᱟ ᱯᱷᱟᱨᱟᱠᱠᱟ ᱵᱞᱚᱠ ᱠᱚᱝᱜᱨᱮᱥ ᱠᱚᱢᱤᱴᱤ᱾ ᱠᱚᱝᱜᱨᱮᱥᱟᱜ ᱚᱱᱟ ᱪᱤᱱᱛᱟᱹᱱ ᱥᱤᱵᱤᱨ ᱠᱷᱚᱱ ᱯᱚᱥᱪᱤᱢ ᱵᱟᱝᱞᱟ ᱠᱚᱝᱜᱨᱮᱥ ᱠᱚᱢᱤᱴᱤ ᱨᱮᱱ ᱯᱚᱱᱚᱛ ᱯᱟᱨᱥᱮᱛ ᱚᱫᱷᱤᱨ ᱨᱚᱧᱡᱚᱱ ᱪᱳᱣᱫᱷᱩᱨᱤ ᱠᱮᱱᱫᱨᱤᱭᱚ ᱥᱚᱨᱠᱟᱨ ᱪᱮᱛᱟᱱ ᱨᱮ ᱠᱟᱛᱷᱟᱭ ᱛᱮᱨᱟᱝ ᱟᱠᱟᱫᱟ᱾ 2019 ᱨᱮᱭᱟᱜ ᱞᱳᱠᱥᱚᱵᱷᱟ ᱵᱟᱪᱷᱱᱟᱣ ᱨᱮ ᱠᱚᱝᱜᱨᱮᱥ ᱨᱟᱡᱽᱟᱹᱨᱤ ᱫᱚᱞ 53 ᱜᱚᱴᱟᱝ ᱥᱤᱴ ᱨᱮᱠᱚ ᱡᱤᱛᱠᱟᱹᱨ ᱞᱮᱱᱟ ᱟᱨ ᱚᱱᱟ ᱛᱟᱭᱚᱢ ᱡᱟᱦᱟᱸ ᱛᱤᱱᱟᱹᱜ ᱯᱚᱱᱚᱛ ᱨᱮᱜᱮ ᱵᱤᱫᱷᱟᱱᱥᱚᱵᱷᱟ ᱵᱟᱪᱷᱱᱟᱣ ᱠᱚ ᱦᱩᱭ ᱟᱠᱟᱱᱟ, ᱚᱱᱟ ᱠᱚ ᱯᱚᱱᱚᱛ ᱨᱮ ᱠᱚᱝᱜᱨᱮᱥ ᱨᱟᱡᱽᱟᱹᱨᱤ ᱫᱚᱞ ᱵᱟᱹᱭ ᱵᱟᱹᱭ ᱛᱮ ᱟᱭᱟᱜ ᱫᱟᱲᱮ ᱠᱚᱢ ᱪᱟᱞᱟᱜ ᱠᱟᱱ ᱛᱟᱭᱟ᱾ 2022 ᱥᱮᱨᱢᱟ ᱨᱮᱭᱟᱜ ᱮᱛᱚᱦᱚᱵ ᱥᱮᱱ ᱜᱮ ᱩᱛᱛᱚᱨ ᱯᱨᱚᱫᱮᱥ, ᱜᱳᱣᱟ, ᱯᱟᱧᱡᱟᱵᱽ ᱥᱟᱶᱛᱮ ᱟᱨᱦᱚᱸ ᱵᱟᱨᱭᱟ ᱯᱚᱱᱚᱛ ᱨᱮᱭᱟᱜ ᱵᱤᱫᱷᱟᱱᱥᱚᱵᱷᱟ ᱵᱟᱪᱷᱱᱟᱣ ᱦᱩᱭ ᱟᱠᱟᱱᱟ ᱟᱨ ᱚᱱᱟ ᱠᱚ ᱯᱚᱱᱚᱛ ᱨᱮ ᱠᱚᱝᱜᱨᱮᱥ ᱨᱟᱡᱽᱟᱹᱨᱤ ᱫᱚᱞ ᱟᱹᱰᱤ ᱜᱮ ᱦᱟᱹᱱ ᱨᱮᱭ ᱯᱟᱲᱟᱣ ᱟᱠᱟᱱᱟ᱾ ᱠᱤᱪᱷᱩ ᱫᱤᱱ ᱢᱟᱲᱟᱝ ᱜᱮ ᱚᱞ ᱤᱱᱰᱤᱭᱟ ᱠᱚᱝᱜᱨᱮᱥ ᱠᱚᱢᱤᱴᱤ ᱠᱚᱝᱜᱨᱮᱥ ᱨᱟᱡᱽᱟᱹᱨᱤ ᱫᱚᱞ ᱱᱟᱣᱟ ᱛᱮ ᱛᱤᱸᱜᱩ ᱠᱮᱴᱮᱡ ᱞᱟᱹᱜᱤᱫ ᱛᱮ ᱟᱹᱰᱤ ᱜᱟᱱ ᱯᱚᱨᱤᱠᱚᱞᱯᱚᱱᱟ ᱠᱚ ᱦᱟᱛᱟᱣ ᱟᱠᱟᱫᱟ ᱟᱨ ᱚᱱᱟ ᱞᱮᱠᱟᱛᱮ ᱨᱟᱡᱚᱥᱛᱷᱟᱱ ᱯᱚᱱᱚᱛ ᱨᱮᱭᱟᱜ ᱡᱚᱭᱯᱩᱨ ᱨᱮ ᱧᱮᱞ ᱞᱮᱱᱟ ᱚᱞ ᱤᱱᱰᱤᱭᱟ ᱠᱚᱝᱜᱨᱮᱥ ᱯᱟᱨᱴᱤ ᱨᱮᱱ ᱟᱹᱜᱩᱣᱟᱹᱱ ᱠᱚ ᱟᱛᱮ ᱢᱤᱫ ᱢᱟᱨᱟᱝ ᱪᱤᱱᱛᱟᱹᱱ ᱥᱤᱵᱤᱨ ᱦᱩᱭ ᱥᱟᱹᱛ ᱟᱠᱟᱱ ᱛᱟᱠᱚᱣᱟ᱾ ᱟᱨ ᱚᱱᱟ ᱛᱟᱭᱚᱢ ᱜᱮ ᱫᱤᱥᱚᱢ ᱨᱮᱭᱟᱜ ᱟᱭᱢᱟ ᱜᱚᱴᱟᱝ ᱯᱚᱱᱚᱛ ᱨᱮ ᱟᱹᱰᱤ ᱜᱚᱴᱟᱝ ᱴᱷᱟᱶ ᱠᱚᱨᱮ ᱠᱚᱝᱜᱨᱮᱥ ᱠᱚᱢᱤᱴᱤ ᱥᱮ ᱠᱚᱝᱜᱨᱮᱥ ᱨᱟᱡᱽᱟᱹᱨᱤ ᱫᱚᱞ ᱟᱠᱚᱣᱟᱜ ᱫᱚᱞ ᱠᱮᱴᱮᱡ ᱞᱟᱹᱜᱤᱫ ᱛᱮ ᱪᱤᱱᱛᱟᱹᱱ ᱥᱤᱵᱤᱨ ᱠᱚ ᱠᱚᱨᱟᱣᱮᱫᱼᱟ᱾ ᱟᱨ ᱚᱱᱟ ᱨᱮᱭᱟᱜ ᱢᱤᱫ ᱪᱤᱛᱟᱹᱨ ᱧᱮᱞ ᱧᱟᱢᱮᱱᱟ ᱳᱭᱮᱥᱴ ᱵᱮᱝᱜᱚᱞ ᱯᱚᱱᱚᱛ ᱢᱩᱨᱥᱤᱫᱟᱵᱟᱫᱽ ᱦᱚᱱᱚᱛ ᱨᱮᱭᱟᱜ ᱯᱷᱟᱨᱟᱠᱠᱟ ᱨᱮ᱾ ᱯᱷᱟᱨᱟᱠᱠᱟ ᱨᱮᱭᱟᱜ ᱥᱚᱭᱭᱚᱫ ᱱᱩᱨᱩᱞ ᱦᱟᱥᱟᱱ ᱠᱚᱞᱮᱡᱽ ᱯᱨᱟᱝᱜᱚᱱ ᱨᱮ ᱯᱷᱟᱨᱟᱠᱠᱟ ᱵᱞᱚᱠ ᱠᱚᱝᱜᱨᱮᱥᱟᱜ ᱠᱩᱨᱩᱢᱩᱴᱩ ᱛᱮ ᱚᱱᱟ ᱪᱤᱱᱛᱟᱹᱱ ᱥᱤᱵᱤᱨ ᱫᱚ ᱥᱟᱯᱲᱟᱣ ᱦᱩᱭ ᱞᱮᱱ ᱛᱟᱦᱮᱸᱫ᱾ ᱠᱚᱝᱜᱨᱮᱥᱟᱜ ᱚᱱᱟ ᱪᱤᱱᱛᱟᱹᱱ ᱥᱤᱵᱤᱨ ᱠᱷᱚᱱ ᱯᱚᱥᱪᱤᱢ ᱵᱟᱝᱞᱟ ᱯᱨᱚᱫᱮᱥ ᱠᱚᱝᱜᱨᱮᱥ ᱠᱚᱢᱤᱴᱤ ᱨᱮᱱ ᱥᱚᱵᱷᱟᱯᱚᱛᱤ ᱚᱫᱷᱤᱨ ᱨᱚᱧᱡᱚᱱ ᱪᱳᱣᱫᱷᱩᱨᱤ ᱯᱚᱥᱪᱤᱢ ᱵᱟᱝᱞᱟ ᱯᱚᱱᱚᱛ ᱨᱮᱱ ᱥᱟᱥᱚᱠ ᱫᱚᱞ ᱟᱨ ᱵᱟᱝ ᱠᱮᱱᱫᱨᱚ ᱨᱮᱱ ᱥᱟᱥᱚᱠ ᱫᱚᱞ ᱵᱤᱡᱮᱯᱤ ᱪᱮᱛᱟᱱ ᱟᱹᱰᱤ ᱜᱟᱱ ᱠᱟᱛᱷᱟᱭ ᱛᱮᱨᱟᱝ ᱠᱮᱫᱟ᱾ ভালো লাগছে। আর এখানে তৃণমূল এবং অন্যান্য দলের কর্মীরা কংগ্রেসে যোগদান করায়। ভারতবর্ষের কেন্দ্রে আমরা ক্ষমতায় নেই, রাজ্যে ক্ষমতায় নেই, পশ্চিমবঙ্গে কোথাও আমাদের পঞ্চায়েত নেই, জেলা পরিষদ নেই, মিউনিসিপ্যালিটি নেই। তারপরেও এখানকার কর্মীদের মনে হয়েছে কংগ্রেস দলে যোগদান করা উচিত। আমি মনে করি ভারতবর্ষের কংগ্রেস দলের শক্তি এই জায়গাটায় লুকিয়ে আছে। আজ না হয় কাল ভারতবর্ষের মানুষ কংগ্রেসকে এই কারণেই সমর্থন করবে, কারণ দিনের পর দিন আজকের ভারতবর্ষ যারা পরিচালনা করছে, তারা প্রমাণ করে দিচ্ছে, এ ভারতবর্ষ চালাতে গেলে, এ ভারতবর্ষের সকলকে এক রাখতে গেলে, ভারতবর্ষের ধর্মনিরপেক্ষতা, ভারতবর্ষের সাম্য, ভারতবর্ষের সমানতা, ভারতবর্ষের ঐক্যকে রক্ষা করতে গেলে ভারতের জাতীয় কংগ্রেসের আর কোনো বিকল্প নেই। তাই আজ তারা আমাদের দলে যোগদান করছে। ᱠᱚᱝᱜᱨᱮᱥᱟᱜ ᱚᱱᱟ ᱪᱤᱱᱛᱟᱹᱱ ᱥᱤᱵᱤᱨ ᱨᱮ ᱚᱫᱷᱤᱨ ᱨᱚᱧᱡᱚᱱ ᱪᱳᱣᱫᱷᱩᱨᱤ ᱵᱟᱫ ᱠᱟᱛᱮᱫ ᱦᱚᱸ ᱥᱮᱴᱮᱨ ᱠᱚ ᱛᱟᱦᱮᱸ ᱠᱟᱱᱟ ᱩᱛᱛᱚᱨ ᱢᱟᱞᱫᱟ ᱨᱮᱱ ᱥᱟᱝᱥᱚᱫ ᱟᱵᱩ ᱦᱟᱥᱟᱱ ᱠᱷᱟᱱ ᱪᱳᱣᱫᱷᱩᱨᱤ, ᱨᱟᱱᱤᱱᱚᱜᱚᱨ ᱨᱮᱱ ᱢᱟᱨᱮ ᱵᱤᱫᱷᱟᱭᱤᱠᱟ ᱯᱷᱤᱨᱳᱡᱟ ᱵᱮᱜᱚᱢ, ᱠᱚᱝᱜᱨᱮᱥ ᱠᱚᱢᱤᱴᱤ ᱨᱮᱱ ᱡᱚᱝᱜᱤᱯᱩᱨ ᱢᱚᱦᱚᱠᱩᱢᱟ ᱥᱚᱵᱷᱟᱯᱚᱛᱤ ᱦᱟᱥᱟᱱᱩᱡᱽᱡᱟᱢᱟᱱ, ᱯᱷᱟᱨᱟᱠᱠᱟ ᱵᱞᱚᱠ ᱥᱚᱵᱷᱟᱯᱚᱛᱤ ᱟᱵᱫᱩᱞ ᱵᱟᱥᱤᱨ, ᱯᱷᱟᱨᱟᱠᱠᱟ ᱠᱚᱝᱜᱨᱮᱥ ᱨᱮᱱ ᱡᱩᱵᱚ ᱱᱮᱛᱟ ᱢᱟᱦᱯᱷᱩᱡ ᱟᱞᱚᱢ ᱥᱟᱶᱛᱮ ᱠᱚᱝᱜᱨᱮᱥ ᱨᱮᱱ ᱟᱹᱰᱤᱜᱟᱱ ᱠᱟᱹᱢᱤᱭᱟᱹ ᱠᱚ᱾ ᱢᱩᱨᱥᱤᱫᱟᱵᱟᱫᱽ ᱠᱷᱚᱱ ᱜᱳᱯᱟᱞ ᱴᱷᱟᱠᱩᱨᱟᱜ ᱨᱤᱯᱳᱨᱴ, ᱴᱨᱟᱭᱤᱵᱽ ᱴᱤᱵᱷᱤ᱾